ᱟᱨ ᱨᱟᱡᱽᱵᱩ ᱛᱮᱦᱮᱧ ᱫᱚ ᱞᱟᱥᱴ ᱫᱤᱱ ᱠᱟᱱ ᱛᱟᱭᱟ ᱱᱚᱰᱮ ᱠᱮᱨᱟᱞᱟ ᱨᱮ, ᱟᱨ ᱪᱟᱞᱟᱜ ᱞᱟᱹᱜᱤᱫ ᱚᱲᱟᱜ ᱛᱮ᱾ ᱫᱷᱟᱹᱨᱛᱤ ᱠᱷᱚᱱ ᱵᱤᱫᱟᱹ ᱠᱟᱹᱧ ᱢᱮ ᱪᱟᱸᱫᱩ ᱵᱟᱵᱟ, ᱮᱱᱛᱮ ᱤᱧ ᱫᱩᱞᱟᱹᱲᱤᱭᱟᱹᱭ ᱵᱟᱹᱜᱤᱭᱟᱫᱤᱧ᱾ ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱟᱥᱟᱜ ᱠᱟᱹᱱᱟᱹᱧ ᱡᱚᱛᱚ ᱦᱚᱲ ᱜᱮ ᱱᱟᱯᱟᱭ ᱜᱮ ᱢᱮᱱᱟᱜ ᱵᱚᱱᱟ᱾ ᱱᱤᱛᱚᱜ ᱦᱚᱸᱜᱼᱚᱭ ᱵᱤᱪ ᱟᱲᱮ ᱞᱮ ᱦᱮᱡ ᱠᱟᱱᱟ᱾ ᱱᱚᱛᱮ ᱨᱮ ᱥᱚᱠᱛᱤᱢᱟᱱ ᱢᱮᱱᱟᱭᱟ ᱟᱨ ᱨᱟᱡᱩ ᱦᱚᱸ, ᱟᱨ ᱤᱧ ᱱᱚᱛᱮ ᱨᱮ ᱢᱤᱱᱟᱹᱧᱟ᱾ ᱱᱚᱝᱠᱟ ᱵᱤᱪ ᱟᱲᱮ ᱞᱮ ᱦᱤᱡᱩᱜ ᱠᱟᱱᱟ, ᱱᱤᱛᱚᱜ ᱛᱮ ᱱᱤᱪᱮ ᱨᱮ ᱯᱷᱳᱴᱳ ᱵᱟᱲᱟ ᱦᱩᱭᱩᱜᱼᱟ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱨᱮᱜᱮ᱾ ᱱᱚᱝᱠᱟ ᱱᱤᱛ ᱦᱟᱱᱮ ᱚᱱᱛᱮ ᱰᱷᱩᱠᱩ ᱥᱮᱫ ᱞᱮ ᱪᱟᱞᱟᱜ ᱠᱟᱱᱟ, ᱥᱮ ᱰᱷᱩᱠᱩ ᱠᱷᱚᱱ ᱯᱟᱨᱚᱢ, ᱟᱨ ᱱᱚᱛᱮ ᱨᱮ ᱯᱷᱳᱴᱳ ᱥᱩᱴ ᱪᱟᱞᱟᱜ ᱠᱟᱱᱟ᱾ ᱟᱨ ᱱᱚᱝᱠᱟ ᱟᱞᱮ ᱞᱮ ᱪᱟᱞᱟᱜ ᱠᱟᱱᱟ, ᱟᱨ ᱤᱧ ᱦᱚᱸ ᱱᱚᱝᱠᱟ ᱛᱟᱭᱱᱚᱢ ᱛᱟᱭᱱᱚᱢ ᱛᱮ᱾ ᱰᱷᱤᱯᱤ ᱟᱲᱮ ᱥᱮᱫ ᱪᱟᱞᱟᱜ ᱦᱩᱭᱩᱜ ᱠᱟᱱᱟ᱾ ᱨᱟᱡᱩ, ᱚᱠᱟ ᱥᱮᱫ ᱮᱢ ᱤᱫᱤᱭᱮᱫ ᱵᱚᱱᱟ? ᱫᱮᱞᱟ, ᱟᱪᱪᱷᱟ, ᱟᱹᱭᱩᱨ ᱵᱚᱱ ᱢᱮ᱾ ᱪᱟᱹᱴᱟᱹᱭᱱᱤ, ᱰᱷᱤᱯᱤ ᱥᱮ ᱪᱮᱫ ᱠᱚ? ᱥᱚᱠᱛᱤᱢᱟᱱ, ᱚᱠᱟ ᱥᱮᱫ? ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱥᱚᱢᱩᱫᱨᱚ ᱟᱲᱮ ᱨᱮ ᱛᱤᱱᱟᱹᱜ ᱢᱚᱡᱽ ᱦᱟᱨᱤᱭᱟᱞᱤ ᱧᱮᱞᱚᱜ ᱠᱟᱱᱟ᱾ ᱛᱮᱦᱮᱧ ᱫᱚ ᱨᱟᱡᱽᱢᱩ ᱱᱚᱰᱮ ᱞᱟᱥᱴ ᱵᱟᱨ, ᱞᱟᱥᱴ ᱫᱤᱱ ᱠᱟᱱ ᱛᱟᱭᱟ ᱛᱚ, ᱚᱱᱟᱛᱮ ᱯᱷᱳᱴᱳ ᱞᱟᱹᱜᱤᱫ ᱞᱮ ᱦᱮᱡ ᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱦᱟᱱᱮ ᱞᱮᱞᱟ ᱦᱳᱴᱮᱞ, ᱚᱱᱛᱮ ᱨᱮ ᱨᱟᱡᱽᱢᱩ ᱢᱚᱡᱽ ᱜᱮ ᱧᱮᱞ ᱫᱟᱲᱮᱭᱟᱜ ᱠᱟᱱᱟ ᱵᱚᱱ᱾ ᱱᱤᱭᱟᱹ ᱠᱚᱨᱮ ᱯᱩᱨᱟᱹ ᱥᱚᱠᱚᱡᱚᱜᱼᱟ ᱫᱟᱜ, ᱚᱱᱟ ᱥᱩᱨ ᱧᱚᱜ ᱞᱮ ᱦᱮᱡ ᱠᱟᱱᱟ᱾ ᱟᱨ ᱱᱚᱜᱼᱚ ᱱᱚᱝᱠᱟ ᱱᱟᱡᱟᱨᱟ᱾ ᱦᱟᱱᱮ ᱞᱮᱞᱟ ᱦᱳᱴᱮᱞ ᱦᱟᱱᱮ᱾ ᱱᱚᱣᱟ ᱪᱟᱹᱴᱟᱹᱱᱤ ᱟᱲᱮ ᱨᱮ ᱯᱷᱳᱴᱳ ᱵᱟᱲᱟ ᱠᱟᱛᱮ ᱱᱤᱛᱚᱜ ᱞᱮ ᱨᱩᱣᱟᱹᱲ ᱠᱟᱱᱟ᱾ ᱟᱨ ᱨᱟᱡᱽᱢᱩ ᱛᱮᱦᱮᱧ ᱫᱚ ᱞᱟᱥᱴ ᱫᱤᱱ ᱠᱟᱱ ᱛᱟᱭᱟ ᱱᱚᱰᱮ ᱠᱮᱨᱟᱞᱟ ᱨᱮ᱾ ᱟᱨ ᱪᱟᱞᱟᱜ ᱞᱟᱹᱜᱤᱫ ᱚᱲᱟᱜ ᱛᱮ ᱱᱚᱰᱮ ᱠᱷᱚᱡ ᱛᱮᱦᱮᱧ ᱫᱚ ᱟᱞᱵᱤᱫᱟ᱾ ᱟᱫᱚ ᱟᱞᱮ ᱥᱮᱫ ᱠᱷᱚᱡ अभी भी 7-8 घंटा है, 7 घंटा है। 7-8 ᱜᱷᱚᱱᱴᱟ᱾ ᱛᱚ ᱛᱮᱦᱮᱧ ᱫᱤᱱ ᱵᱷᱟᱨ ᱱᱚᱰᱮ ᱛᱟᱦᱮᱱᱟ ᱟᱨ ᱫᱷᱤᱱᱟᱹᱱ ᱥᱮᱫ ᱫᱚ ᱨᱟᱣᱟᱱᱟ᱾ Bye bye, Kollam UDS. ᱟᱞᱮ ᱢᱚᱛᱚ ᱞᱮ ᱛᱟᱦᱮᱱᱟ᱾ ᱫᱟᱱᱤᱞ ᱛᱟᱠᱚᱣᱟᱜ ᱵᱞᱚᱜ ᱨᱮᱵᱚᱱ ᱧᱟᱯᱟᱢᱚᱜᱼᱟ ᱦᱟᱸᱜ᱾ ᱫᱷᱟᱹᱨᱛᱤ ᱠᱷᱚᱱ ᱵᱤᱫᱟᱹ ᱠᱟᱹᱧ ᱢᱮ ᱪᱟᱸᱫᱩ ᱵᱟᱵᱟ, ᱮᱱᱛᱮ ᱤᱧ ᱫᱩᱞᱟᱹᱲᱤᱭᱟᱹᱭ ᱵᱟᱹᱜᱤᱭᱟᱫᱤᱧ᱾ ᱫᱷᱟᱹᱨᱛᱤ ᱠᱷᱚᱱ ᱵᱤᱫᱟᱹ ᱠᱟᱹᱧ ᱢᱮ ᱪᱟᱸᱫᱚ ᱵᱟᱵᱟ, ᱮᱱᱛᱮ ᱤᱧ ᱫᱩᱞᱟᱹᱲᱤᱭᱟᱹᱭ ᱵᱟᱹᱜᱤᱭᱟᱫᱤᱧ᱾